ᱥᱮᱛᱟᱜ ᱡᱚᱦᱟᱨ, ᱜᱩᱰ ᱢᱚᱨᱱᱤᱝ, ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ, ᱟᱨ ᱟᱹᱰᱤ ᱟᱹᱰᱤ ᱡᱚᱦᱟᱨ᱾ ᱟᱨ ᱛᱮᱦᱮᱧ ᱫᱚ ᱪᱷᱟᱹᱛ ᱞᱮ ᱦᱮᱡ ᱠᱟᱱᱟ, ᱟᱨᱦᱚᱸ ᱥᱤᱛᱩᱝ ᱠᱮᱫᱟ, ᱟᱹᱰᱤ ᱢᱚᱡᱽ ᱟᱹᱭᱠᱟᱹᱜ ᱠᱟᱱᱟ᱾ ᱥᱚ ᱜᱟᱛᱮ ᱠᱚ, ᱟᱞᱮ ᱫᱚ ᱢᱚᱡᱽ ᱜᱮ ᱢᱮᱱᱟᱜ ᱞᱮᱭᱟ, ᱟᱨ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱪᱚᱞᱚ, ᱤᱧᱟᱹᱜ ᱵᱞᱚᱜ ᱵᱷᱤᱰᱤᱭᱳ ᱠᱚ ᱧᱮᱞ ᱯᱮ, ᱞᱟᱥᱴ ᱦᱟᱹᱵᱤᱡ ᱛᱟᱦᱮᱱ ᱯᱮ, ᱠᱚᱱᱴᱤᱱᱤᱭᱩ ᱛᱟᱦᱮᱱ ᱯᱮ᱾ ᱟᱨ ᱤᱧ ᱟᱥᱟᱧ ᱫᱚᱦᱚᱭᱮᱫ ᱠᱟᱱᱟ, ᱡᱟᱹᱨᱩᱲ ᱤᱧᱟᱹᱜ ᱵᱞᱚᱜ ᱠᱚ ᱠᱩᱥᱤᱭᱟᱜᱼᱟ ᱯᱮ᱾ ᱫᱟᱭᱟ ᱠᱟᱛᱮ ᱥᱟᱯᱳᱨᱴᱟᱹᱧ ᱯᱮ, ᱞᱟᱭᱤᱠ, ᱠᱚᱢᱮᱱᱴ, ᱥᱮᱭᱟᱨ ᱯᱮ᱾ ᱟᱨ ᱡᱟᱦᱟᱸᱭ ᱜᱮ ᱪᱮᱱᱮᱞ ᱨᱮ ᱱᱟᱣᱟ ᱥᱮ ᱢᱟᱨᱮ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱜ ᱯᱮ᱾ ᱟᱨ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱥᱴ ᱦᱟᱹᱵᱤᱡ ᱧᱮᱞ ᱛᱤᱧ ᱯᱮ᱾ ᱟᱨ ᱪᱮᱫ ᱠᱚᱞᱮ ᱪᱤᱠᱟᱹᱭᱟ, ᱚᱱᱟᱜᱮ ᱟᱯᱮ ᱴᱷᱮᱡ ᱥᱮᱭᱟᱨᱟᱹᱧ᱾ ᱡᱟᱦᱟᱸ ᱞᱮᱠᱟ ᱜᱮ ᱡᱟᱦᱟᱱᱟᱜ ᱜᱮᱞᱮ ᱪᱤᱠᱟᱹ ᱵᱟᱲᱟᱭ, ᱚᱱᱟᱜᱮ ᱟᱯᱮ ᱴᱷᱮᱡ ᱤᱧ ᱥᱮᱭᱟᱨᱮᱫ ᱠᱟᱱᱟ᱾ ᱟᱨ ᱪᱚᱞᱚ ᱛᱚᱵᱮ, ᱞᱟᱭᱤᱠ ᱠᱟᱜ ᱯᱮ᱾ ᱟᱨ ᱱᱩᱭ ᱪᱟᱸᱫᱚ ᱨᱤᱢᱤᱞ ᱨᱤᱢᱤᱞᱮ ᱧᱮᱞᱚᱜ ᱠᱟᱱᱟ᱾ ᱢᱟᱢᱤ᱾ अब देखेंगे वहाँ। ᱟᱹᱰᱤ ᱢᱚᱡᱽ ᱟᱹᱭᱠᱟᱹᱜ ᱠᱟᱱᱟ ᱥᱮᱛᱟᱜ ᱨᱮ ᱪᱷᱟᱹᱛ ᱨᱮ ᱥᱤᱛᱩᱝ᱾ ᱟᱨ ᱱᱩᱭ ᱫᱚ ᱵᱚᱞᱮ ᱦᱟᱱᱛᱮ ᱜᱮ ᱠᱚᱭᱚᱜᱟ ᱵᱤᱴᱤ ᱫᱚ᱾ ᱵᱤᱴᱤ ᱫᱚ ᱠᱚᱭᱚᱜ ᱵᱟᱲᱟᱭᱮᱫᱟ, ᱟᱹᱰᱤ ᱠᱩᱥᱤ᱾ ᱦᱚᱸᱜᱼᱚ ᱱᱚᱝᱠᱟ ᱵᱚᱞᱮ ᱥᱮᱛᱟᱜ ᱨᱮ ᱦᱮᱣ ᱵᱟᱲᱟᱭᱟᱢ ᱵᱤᱴᱤ ᱫᱚ, ᱟᱫᱚ ᱟᱹᱰᱤ ᱠᱩᱥᱤ ᱟᱹᱭᱠᱟᱹᱣᱟ᱾ ᱟᱨ ᱦᱚᱭᱮᱫ ᱠᱟᱱᱟ, ᱵᱟᱨᱦᱮ ᱥᱮᱫ ᱫᱚ ᱨᱮᱭᱟᱲ ᱜᱮ ᱟᱹᱭᱠᱟᱹᱜ ᱠᱟᱱᱟ, ᱚᱱᱟᱛᱮ ᱴᱚᱯᱤ ᱠᱚᱧ ᱦᱚᱨᱚᱜ ᱠᱟᱣᱫᱮᱭᱟ ᱵᱤᱴᱤ ᱫᱚ᱾ ᱟᱨ ᱱᱤᱭᱟᱹ ᱴᱚᱯᱤ ᱢᱟ ᱚᱠᱟ ᱞᱮᱠᱟ ᱪᱚ ᱚᱸᱰᱮ ᱚᱱᱮ ᱞᱟᱹᱴᱩ ᱜᱮ ᱵᱷᱩᱜᱟᱹᱜ ᱤᱭᱟᱹ ᱢᱟ᱾ ᱦᱮᱸ ᱵᱮᱴᱟ᱾ ᱦᱟᱹᱱᱤ ᱦᱟᱸᱰᱮ ᱪᱟᱸᱫᱚ ᱛᱷᱚᱲᱟ ᱛᱷᱚᱲᱟᱭ ᱥᱤᱛᱩᱝ ᱠᱟᱜᱼᱟ᱾ ᱨᱤᱢᱤᱞ ᱨᱤᱢᱤᱞᱮ ᱥᱤᱛᱩᱝ ᱠᱟᱜᱼᱟ᱾ ᱪᱷᱟᱹᱛ ᱞᱮ ᱨᱟᱠᱟᱵ ᱠᱟᱱᱟ᱾ ᱟᱹᱰᱤ ᱢᱚᱡᱽ ᱟᱹᱭᱠᱟᱹᱜ ᱠᱟᱱᱟ ᱥᱮᱛᱟᱜ ᱨᱮ ᱪᱷᱟᱹᱛ, ᱢᱚᱛᱞᱚᱵ ᱱᱩᱠᱤᱱ ᱥᱮᱛᱟᱜ ᱨᱮ ᱵᱟᱭ ᱫᱚᱦᱚᱜᱼᱟ ᱵᱤᱴᱤ ᱛᱚ ᱥᱮᱛᱟᱜ ᱨᱮ, ᱟᱫᱚ ᱚᱱᱟᱛᱮ ᱪᱷᱟᱹᱛ ᱞᱮ ᱨᱟᱠᱟᱵ ᱠᱟᱱᱟ᱾ ᱟᱨ ᱱᱚᱸᱰᱮ ᱫᱚ ᱵᱚᱞᱮ ᱟᱞᱚᱢ ᱠᱚᱴᱮᱡᱟ ᱛᱮ ᱱᱩᱭ ᱜᱤᱫᱽᱨᱟᱹ ᱢᱟ᱾ ᱠᱷᱟᱹᱞᱤ ᱠᱚᱴᱮᱡ ᱫᱷᱩᱲᱤ ᱪᱟᱵᱟᱭ ᱨᱮ, ᱦᱟᱭ ᱨᱮ᱾ ᱜᱤᱫᱽᱨᱟᱹᱣᱟᱜ ᱜᱟᱛᱮᱜ ᱫᱚ ᱵᱚᱞᱮ, ᱦᱟᱭ ᱜᱚ, ᱦᱟᱭ ᱜᱚ, ᱪᱮᱫ ᱛᱮᱢ ᱢᱮᱱᱟ? तो ईटा गुंडी हो रहा है ना, देखो गंदा हो जा रहा है, बेटी यहाँ खेल रही है। ᱱᱚᱜᱼᱚ ᱱᱚᱝᱠᱟ ᱠᱤᱱ ᱜᱟᱛᱮᱜᱼᱟ ᱜᱤᱫᱽᱨᱟᱹ ᱫᱚ᱾ ᱜᱤᱫᱽᱨᱟᱹ ᱫᱚ ᱟᱹᱰᱤ, ᱪᱮᱫ ᱠᱚ ᱢᱮᱱᱟ, ᱢᱤᱫ ᱜᱷᱟᱹᱲᱤ ᱛᱮ ᱨᱟᱸᱜᱟᱣ ᱦᱚᱪᱚ ᱢᱮᱭᱟ, ᱢᱤᱫ ᱜᱷᱟᱹᱲᱤ ᱛᱮ ᱞᱟᱸᱫᱟ ᱦᱚᱪᱚ ᱢᱮᱭᱟ, ᱢᱤᱫ ᱜᱷᱟᱹᱲᱤ ᱛᱮ ᱨᱟᱜ ᱦᱚᱪᱚ ᱢᱮᱭᱟ᱾ ᱟᱨ ᱦᱚᱲ ᱵᱟᱠᱚ ᱵᱩᱡᱷᱟᱹᱣᱟ᱾ ᱟᱨ ᱚᱱᱟ ᱤᱴᱟᱹ ᱠᱚᱴᱮᱡ ᱜᱩᱸᱰᱟᱹᱭᱟ ᱵᱚᱞᱮ, ᱟᱨ ᱱᱤ ᱚᱝ ᱵᱟᱲᱟᱭ ᱫᱟ, ᱚᱱᱠᱟ ᱵᱟᱲᱟᱭ᱾ ᱟᱞᱚ ᱥᱮ ᱚᱱᱠᱟᱭᱟ ᱵᱮᱴᱟ, इसीलिए ना हम नहीं आ रहे थे, छोड़। ᱟᱨ ᱨᱩᱢ ᱨᱮ ᱛᱤᱱᱟᱹᱜ ᱵᱚᱞᱚᱜᱚᱜᱼᱟ? ᱨᱮᱭᱟᱲ ᱦᱚᱭ ᱠᱷᱟᱡ ᱫᱚ ᱵᱟᱝ ᱩᱰᱩᱠᱚᱜ ᱦᱩᱭᱩᱜᱼᱟ, ᱟᱫᱚ ᱵᱚᱞᱮ ᱵᱟᱝ ᱨᱮᱭᱟᱲ ᱵᱟᱭ ᱦᱚᱭᱮᱫ ᱠᱟᱱᱛᱮ ᱪᱷᱟᱹᱛ ᱞᱮ ᱩᱰᱩᱠ ᱠᱟᱱᱟ᱾ ᱟᱨ ᱱᱤᱛᱚᱜ ᱫᱚ ᱱᱚᱣᱟ ᱟᱲᱮ ᱞᱮ ᱦᱮᱡ ᱠᱟᱱᱟ, ᱵᱟᱠᱚ ᱧᱮᱞ ᱧᱟᱢᱚᱜᱼᱟ ᱪᱤᱞᱤ ᱦᱚᱸ ᱚᱸᱰᱮ ᱫᱩᱲᱩᱵ ᱠᱟᱱᱟ᱾ ᱦᱮᱸ, ᱥᱤᱛᱩᱝ ᱡᱮᱰᱮᱨᱮ ᱨᱟᱸᱜᱟᱣ ᱫᱟ ᱵᱟᱹᱭ ᱵᱟᱹᱭ ᱛᱮ, ᱟᱫᱚ ᱦᱟᱸᱜ ᱟᱹᱰᱤ ᱢᱚᱡᱽ ᱟᱹᱭᱠᱟᱹᱜᱼᱟ᱾ ᱱᱮᱛᱟᱨ ᱫᱤᱱ ᱫᱚ ᱡᱮᱰᱮᱨ ᱠᱷᱟᱡ ᱜᱮ ᱢᱚᱡᱽ ᱟᱹᱭᱠᱟᱹᱜᱼᱟ ᱥᱮᱛᱟᱜ ᱨᱮᱫᱚ᱾ ᱟᱨ ᱵᱤᱴᱤ ᱫᱚ ᱠᱟᱡᱟᱠ ᱤᱧ ᱵᱟᱡᱟᱣ ᱦᱚᱪᱚ ᱠᱟᱫᱮᱭᱟ ᱛᱷᱚᱲᱟ ᱫᱤᱱ᱾ ᱱᱤᱭᱟᱹ ᱜᱟᱯᱟ ᱠᱷᱚᱡ ᱣᱟᱠᱟᱨ ᱠᱷᱚᱡ ᱧᱩᱨᱦᱟᱹᱭᱮᱱᱟ, ᱱᱚᱸᱰᱮᱭ ᱴᱷᱩᱜ ᱮᱱᱟ, ᱣᱟᱠᱟᱨ ᱠᱷᱚᱡ ᱧᱩᱨᱦᱟᱹᱭᱮᱱᱟ᱾ ᱤᱱᱟᱹ ᱠᱟᱛᱮ ᱛᱤᱧ ᱞᱚ ᱦᱚᱪᱚ ᱠᱮᱫᱮᱭᱟ, ᱤᱱᱟᱹ ᱠᱟᱛᱮ ᱵᱟᱛᱷᱨᱩᱢ ᱨᱮ ᱧᱩᱨᱦᱟᱹᱭᱮᱱᱟ᱾ ᱱᱚᱣᱟ ᱯᱩᱨᱟᱹ ᱱᱤᱭᱟᱹ ᱦᱟᱯᱛᱟ ᱫᱚ ᱵᱚᱞᱮ ᱛᱤᱱᱟᱹᱜ ᱫᱤᱱ ᱠᱚ ᱵᱟᱹᱜᱤ ᱦᱚᱴᱚᱣᱟᱜ ᱞᱮᱭᱟ, ᱤᱱᱟᱹᱜ ᱫᱤᱱ ᱵᱚᱞᱮ ᱱᱩᱭ ᱫᱚ ᱵᱟᱡᱟᱣ ᱟᱨ ᱵᱟᱡᱟᱣ ᱨᱮᱜᱮ ᱦᱮᱱᱟᱭᱟ᱾ ᱢᱤᱫ ᱦᱚᱲᱮᱢ ᱛᱟᱦᱮᱱ ᱠᱷᱟᱡ ᱫᱚ ᱫᱚᱦᱚ ᱠᱟᱭᱟᱢ ᱛᱚ, ᱪᱮᱫ ᱠᱚᱪᱚᱢ ᱠᱟᱹᱢᱤ ᱵᱟᱲᱟᱭᱟ, ᱵᱟᱢ ᱫᱷᱮᱭᱟᱱᱟᱭᱟ᱾ ᱛᱷᱟᱹᱨᱤ ᱵᱟᱹᱴᱤ ᱥᱟᱯᱷᱟ ᱠᱟᱱᱟ, ᱮᱱ ᱦᱤᱞᱳᱜ ᱦᱚᱸ ᱠᱤᱪᱮᱱᱮ ᱵᱚᱞᱚᱭᱮᱱᱟ, ᱵᱚᱞᱚᱜ ᱠᱟᱱ ᱛᱟᱦᱮᱱᱟ, ᱟᱫᱚ ᱚᱠᱟ ᱞᱮᱠᱟ ᱪᱚᱭ ᱪᱤᱠᱟᱹᱭᱮᱱ, ᱚᱸᱰᱮ ᱫᱚ ᱰᱟᱣᱩᱱ ᱧᱚᱜ ᱜᱮᱭᱟ, ᱯᱩᱨᱟᱹ ᱵᱤᱫ ᱟᱹᱪᱩᱨᱱᱟ, ᱵᱚᱦᱚᱜ ᱜᱮ ᱞᱟᱦᱟᱭᱮᱱ ᱛᱟᱭᱟ᱾ ᱤᱥᱠᱮ ᱵᱟᱫ ᱢᱤᱫ ᱫᱤᱱ ᱦᱚᱸ ᱵᱚᱨᱛᱚᱱᱤᱧ ᱥᱟᱯᱷᱟ ᱠᱟᱱᱟ, ᱱᱩᱭ ᱫᱚᱭ ᱪᱷᱤᱪᱤ ᱠᱮᱫᱟᱭ ᱣᱟᱠᱟᱨ ᱨᱮ, ᱚᱱᱟ ᱠᱚᱧ ᱥᱟᱯᱷᱟ ᱵᱟᱲᱟᱭᱮᱫ ᱠᱟᱱ, ᱱᱩᱭ ᱫᱚᱭ ᱛᱷᱤᱨ ᱠᱟᱱᱟᱭ ᱵᱚᱞᱮ, ᱟᱨ ᱵᱟᱛᱷᱨᱩᱢ ᱨᱮᱧ ᱤᱭᱟᱹ ᱠᱮᱫ, ᱪᱷᱟᱯᱩ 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 ᱦᱟᱸᱰᱟ ᱵᱷᱤᱛᱨᱤ ᱨᱮ ᱧᱩᱨᱦᱟᱹᱭᱮᱱᱟ᱾ ᱚᱱᱟ ᱯᱮᱱ ᱵᱷᱩᱜᱟᱹᱜ ᱨᱮ, ᱮᱱᱛᱮ ᱵᱟᱛᱷᱨᱩᱢ ᱵᱷᱩᱜᱟᱹᱜ ᱨᱮ ᱢᱤᱫ ᱛᱤ ᱫᱚ ᱱᱚᱝᱠᱟᱭᱮᱱ ᱛᱟᱭᱟ ᱟᱨ ᱧᱩᱨᱦᱟᱹᱣ ᱠᱟᱱᱟ, ᱟᱨ ᱱᱚᱸᱰᱮ ᱫᱚ ᱛᱤ ᱨᱮᱪᱚᱭ ᱴᱷᱩᱜ ᱰᱩ ᱠᱟᱱᱟ, ᱚᱱᱟ ᱵᱟᱹᱧ ᱵᱩᱡᱷᱟᱹᱣᱮᱫ ᱠᱟᱱ ᱛᱟᱦᱮᱸ᱾ ᱛᱟᱭᱱᱚᱢ ᱛᱮ ᱟᱹᱨᱩᱵ ᱥᱟᱯᱷᱟ ᱠᱮᱫᱮᱭᱟᱹᱧ, ᱟᱨ ᱡᱟᱵ ᱟᱹᱨᱩᱵ ᱥᱟᱯᱷᱟ ᱠᱟᱛᱮᱧ ᱦᱚᱵᱚᱨ ᱫᱮ ᱠᱟᱱᱟ, ᱩᱭᱩ ᱯᱚᱴᱚᱢ ᱫᱮ ᱠᱟᱹᱱᱟᱹᱧ, ᱟᱫᱚ ᱩᱱ ᱥᱚᱢᱚᱭᱤᱧ ᱧᱮᱞᱮᱫ ᱠᱟᱱ ᱛᱟᱦᱮᱸ ᱱᱚᱸᱰᱮ ᱢᱟ ᱞᱟᱹᱴᱩ ᱯᱷᱩᱞᱟᱹᱣ ᱟᱠᱟᱱ ᱛᱟᱭ᱾ ᱟᱨ ᱯᱩᱨᱟᱹ ᱟᱹᱰᱤ ᱢᱚᱡᱽ ᱠᱤᱱ ᱟᱹᱭᱠᱟᱹᱣ, ᱨᱟᱜ ᱵᱟᱲᱟ ᱠᱮᱫᱟ, ᱠᱟᱡᱟᱠ ᱜᱮ ᱨᱟᱜ ᱠᱮᱫᱟ, ᱟᱨ ᱟᱹᱰᱤ ᱢᱚᱡᱽ ᱠᱤᱱ ᱟᱹᱭᱠᱟᱹᱣ ᱫᱟ, ᱜᱟᱛᱮᱜ ᱠᱟᱱᱟ ᱠᱤᱱ ᱯᱩᱨᱟᱹ᱾ ᱟᱨ ᱤᱧ ᱦᱚᱸ ᱜᱟᱛᱮᱜ ᱠᱟᱱ ᱛᱮᱠᱤᱱ, ᱩᱱᱠᱩ ᱫᱚ ᱯᱩᱨᱟᱹ ᱚᱸᱰᱮ ᱪᱷᱤᱪᱤ ᱠᱟᱜᱼᱟ, ᱯᱩᱨᱟᱹ ᱚᱱᱟ ᱣᱟᱠᱟᱨ ᱛᱮ ᱚᱱᱟ ᱫᱚ ᱡᱮᱨᱮᱲ ᱪᱟᱵᱟᱭᱮᱱᱟ, ᱦᱟᱱᱛᱮ ᱱᱟᱛᱮ ᱪᱟᱵᱟᱭᱮᱱᱟ, ᱨᱚᱦᱚᱲ ᱪᱟᱵᱟᱭᱮᱱᱟ᱾ ᱟᱫᱚ ᱚᱱᱟᱧ ᱥᱟᱯᱷᱟᱭᱮᱫ ᱠᱟᱱ ᱛᱟᱦᱮᱱᱟ, ᱵᱤᱴᱤ ᱢᱟ ᱦᱟᱸᱰᱮ ᱢᱟ ᱯᱮᱱ ᱨᱮ ᱨᱟᱠᱟᱵ ᱮᱱ, ᱧᱩᱨᱦᱟᱹᱭ ᱪᱚᱴᱮ ᱫᱮᱡ ᱮᱱᱛᱮ ᱧᱩᱨᱦᱟᱹᱭᱮᱱᱟ, ᱵᱟᱠᱷᱟᱡ ᱞᱟᱛᱟᱨ ᱫᱚ ᱵᱟᱭ ᱪᱤᱠᱟ ᱠᱚᱜᱼᱟ᱾ ᱚᱱᱮ ᱴᱚᱯ ᱦᱮᱱᱟᱜ ᱛᱟᱞᱮᱭᱟ, ᱴᱚᱯ ᱦᱮᱱᱟᱜ ᱛᱟᱞᱮᱭᱟ, ᱫᱚᱦᱚᱣᱟᱜ ᱫᱟᱜ ᱫᱚᱦᱚᱣᱟᱜ, ᱚᱱᱟ ᱚᱸᱰᱮ ᱜᱮ ᱛᱟᱦᱮᱸ ᱠᱚᱜ ᱠᱷᱟᱡ ᱡᱟᱯᱟᱜ ᱠᱚᱜ ᱠᱟᱱᱟ, ᱚᱱᱟ ᱨᱮ ᱜᱟᱛᱮ ᱵᱟᱲᱟᱭ ᱠᱟᱱ ᱛᱟᱦᱮᱱᱟᱭ, ᱦᱮ ᱦᱮ ᱵᱟᱲᱟᱭ ᱠᱟᱱ ᱛᱟᱦᱮᱱᱟ, ᱫᱟᱜ ᱧᱮᱞ ᱛᱮ, ᱫᱟᱜ ᱧᱮᱞ ᱧᱮᱞ ᱪᱷᱟᱯᱩ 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 ᱪᱚᱴ ᱮ ᱨᱟᱠᱟᱵ ᱮᱱᱟ᱾ ᱟᱫᱚ ᱚᱱᱮ ᱚᱱᱠᱟ ᱠᱟᱹᱴᱤᱡ ᱤᱧ ᱵᱟᱡᱟᱣ ᱦᱚᱪᱚ ᱠᱟᱫᱮᱭᱟ᱾ ᱱᱤᱨᱟᱹ ᱤᱧ ᱢᱚᱛᱚ ᱫᱚ ᱛᱷᱚᱝ ᱠᱟᱹᱢᱤ ᱡᱟᱹᱯᱤᱫ ᱠᱟᱜ ᱡᱚᱠᱷᱟᱡ ᱚᱠᱟᱴᱟᱜ ᱪᱮᱫ ᱮᱢ ᱪᱤᱠᱟᱹᱭᱟ? ᱵᱟᱝ ᱫᱚ ᱛᱷᱟᱹᱨᱤ ᱵᱟᱹᱴᱤᱢ ᱥᱟᱯᱷᱟᱭ, ᱵᱟᱝ ᱫᱚᱢ ᱡᱚᱜ ᱥᱟᱯᱷᱟᱭ, ᱵᱟᱝ ᱫᱚ ᱠᱤᱪᱨᱤᱡ ᱮᱢ ᱥᱟᱯᱷᱟᱭ, ᱵᱟᱝ ᱫᱚ ᱠᱤᱪᱨᱤᱡ ᱮᱢ ᱞᱟᱹᱴᱩᱢ, ᱵᱟᱝ ᱫᱚ ᱟᱢᱮᱢ ᱡᱚᱢ᱾ ᱟᱨ ᱚᱱᱮ ᱚᱱᱠᱟ ᱠᱟᱛᱮᱫ ᱜᱮ, ᱚᱱᱮ ᱚᱱᱟᱛᱮ ᱵᱚᱞᱮ᱾ ᱟᱫᱚ ᱱᱤᱛᱚᱜ ᱫᱚ ᱪᱷᱟᱹᱛ ᱞᱮ ᱦᱮᱡ ᱠᱟᱱᱟ᱾ ᱩᱱᱠᱤᱱ ᱱᱚᱸᱰᱮ ᱠᱤᱱ ᱜᱟᱛᱮᱜ ᱠᱟᱱᱟ, ᱧᱮᱞ ᱠᱤᱱ ᱯᱮ᱾ ᱩᱱᱟᱹᱜ ᱢᱚᱡᱽ ᱠᱤᱱ ᱜᱟᱛᱮᱜ ᱠᱟᱱᱟ, ᱜᱟᱛᱮ ᱠᱚ ᱵᱚᱭᱦᱟ᱾ ᱱᱤᱛᱚᱜ ᱫᱚ ᱮᱱᱦᱚᱸ ᱵᱟᱨ ᱦᱚᱲ ᱮᱱ ᱛᱮᱠᱤᱱ, ᱵᱟᱨᱭᱟᱭᱮᱱ ᱛᱮᱠᱤᱱ ᱟᱹᱰᱤ ᱢᱚᱡᱽ᱾ ᱵᱟᱹᱵᱩ ᱥᱚᱢᱚᱭ ᱫᱚ ᱵᱚᱞᱮ ᱟᱹᱰᱤ ᱡᱟᱹᱥᱛᱤ ᱛᱟᱝ ᱠᱟᱫᱤᱧᱟ ᱵᱚᱞᱮ ᱮᱠᱫᱚᱢ ᱯᱩᱨᱟᱹ᱾ ᱱᱤᱛᱚᱜ ᱫᱚ ᱦᱮᱸ᱾ ᱟᱫᱚ ᱜᱤᱫᱽᱨᱟᱹᱣᱟᱜ ᱫᱚ ᱚᱱᱟᱛᱮ ᱠᱟᱯᱲᱟ ᱫᱚ ᱟᱹᱰᱤ ᱮᱠᱥᱴᱨᱟ ᱦᱩᱭᱩᱜᱼᱟ᱾ ᱟᱹᱰᱤ ᱢᱚᱡᱽ ᱮ ᱥᱤᱛᱩᱝ ᱫᱟ ᱱᱤᱛᱚᱜ, ᱨᱟᱸᱜᱟᱜ ᱠᱟᱱᱟ, ᱟᱹᱰᱤ ᱢᱚᱡᱽ ᱟᱹᱭᱠᱟᱹᱜ ᱠᱟᱱᱟ᱾ ᱚᱱᱟ ᱛᱟᱨ ᱛᱮᱧ ᱤᱭᱟᱹᱜ ᱠᱟᱱᱟ᱾ ᱟᱫᱚ ᱚᱱᱟ ᱤᱭᱟᱹᱛᱮ ᱜᱤᱫᱽᱨᱟᱹ ᱥᱚᱸᱜᱮ ᱫᱚ ᱚᱱᱠᱟ ᱴᱟᱭᱤᱢ ᱮᱢ ᱢᱮ ᱟᱨ ᱪᱷᱟᱹᱫᱽ ᱨᱮ ᱜᱟᱛᱮ ᱵᱟᱲᱟᱭ ᱢᱮ᱾ ᱟᱨ ᱠᱤᱱ ᱫᱷᱩᱲᱤ ᱪᱟᱵᱟᱜᱼᱟ ᱠᱤᱱ ᱪᱟᱞᱟᱣ ᱠᱟᱛᱮᱫ, ᱱᱚᱣᱟ ᱠᱤᱪᱨᱤᱡ ᱵᱚᱫᱚᱞᱮᱢ, ᱪᱤᱠᱟᱹᱭᱮᱢ, ᱯᱩᱨᱟᱹ ᱠᱤᱱ ᱜᱟᱛᱮᱜ ᱠᱟᱱᱟ ᱜᱤᱫᱽᱨᱟᱹ ᱫᱚ ᱚᱱᱠᱟ ᱜᱟᱛᱮ ᱵᱟᱲᱟᱭ᱾ ᱠᱷᱟᱱᱟ ᱱᱟᱦᱤ ᱞᱮᱠᱤᱱ, ᱟᱞᱚᱵᱮᱱ ᱡᱚᱢᱟ᱾ ᱛᱤᱱᱟᱹᱜ ᱟᱪᱪᱷᱟᱧ ᱦᱮᱣ ᱠᱟᱭᱟ, ᱨᱩᱢ ᱨᱮᱦᱚᱸ ᱞᱮ ᱫᱩᱲᱩᱵ ᱠᱚᱜ ᱠᱷᱟᱡ ᱛᱤᱱᱟᱹᱜ ᱤᱧ ᱦᱮᱣ ᱠᱟᱭᱟ᱾ ᱟᱪᱪᱷᱟ, ᱵᱟᱭ ᱫᱚᱦᱚᱜ ᱠᱟᱱᱟ ᱞᱟᱛᱟᱨ ᱮᱠᱫᱚᱢ ᱫᱷᱩᱲᱤ ᱨᱮ, ᱤᱭᱟᱹ ᱨᱮᱫᱚ, ᱦᱚᱞ ᱨᱮᱫᱚ ᱵᱟᱭ ᱫᱚᱦᱚᱜ ᱠᱟᱱᱟ, ᱱᱚᱸᱰᱮ ᱠᱷᱟᱡ ᱮ ᱫᱚᱦᱚᱭᱮᱱᱟ᱾ ᱧᱮᱞᱮ ᱠᱟᱱᱟ ᱯᱮ ᱜᱤᱫᱽᱨᱟᱹ ᱵᱚᱞᱮ ᱦᱚᱞ ᱨᱮᱫᱚ ᱵᱟᱭ ᱫᱚᱦᱚᱜ ᱠᱟᱱᱟ, ᱟᱨ ᱪᱷᱟᱹᱫᱽ ᱨᱮ ᱠᱷᱟᱡ ᱫᱚᱭ ᱫᱚᱦᱚᱭᱮᱱᱟ᱾ ᱱᱚᱣᱟ ᱯᱤᱪᱷᱟᱹᱲᱤᱧ ᱩᱭᱩ ᱟᱠᱟᱫ ᱥᱴᱚᱞ, ᱱᱚᱜᱼᱚᱭ ᱱᱚᱝᱠᱟᱧ ᱩᱭᱩ ᱟᱠᱟᱫ ᱜᱟᱛᱮ ᱠᱚ, ᱥᱴᱚᱞ ᱤᱧ ᱩᱭᱩ ᱟᱠᱟᱫ᱾ ᱨᱮᱭᱟᱲ ᱠᱟᱱᱟ ᱛᱚ ᱛᱷᱚᱲᱟ ᱛᱷᱚᱲᱟ᱾ ᱱᱚᱣᱟ ᱥᱴᱚᱞ ᱟᱭᱢᱟ ᱫᱤᱱ ᱨᱮᱭᱟᱜ ᱠᱟᱱ ᱛᱤᱧᱟᱹ, ᱟᱹᱰᱤ ᱟᱭᱢᱟ ᱫᱤᱱ ᱨᱮᱭᱟᱜ ᱠᱟᱱ ᱛᱤᱧᱟᱹ᱾ 2018 ᱨᱮᱧ ᱠᱤᱨᱤᱧ ᱠᱟᱜᱼᱟ, 2018 ᱨᱮᱧ ᱠᱤᱨᱤᱧ ᱠᱟᱜᱼᱟ ᱱᱚᱣᱟ ᱥᱴᱚᱞ᱾ ᱟᱞᱚ! ᱟᱨ ᱨᱮᱭᱟᱲ ᱡᱚᱠᱷᱟᱡ ᱤᱧ ᱩᱰᱩᱠ ᱠᱮᱫ ᱜᱮ, ᱩᱭᱩ ᱵᱟᱲᱟᱭᱮᱱ ᱜᱤᱧ, ᱟᱨᱦᱚᱸ ᱨᱮᱭᱟᱲ ᱪᱟᱵᱟᱭᱮᱱ ᱜᱮ, ᱟᱨᱦᱚᱸᱧ ᱫᱚᱦᱚ ᱠᱟᱜ ᱜᱮ᱾ ᱛᱚ ᱟᱭᱢᱟ ᱫᱤᱱ ᱦᱩᱭᱱᱟ ᱟᱨ ᱢᱚᱡᱽ ᱜᱮ ᱢᱮᱱᱟᱜᱼᱟ, ᱤᱱᱠᱟ ᱜᱮ ᱦᱮᱱᱟᱜᱼᱟ᱾ ᱱᱚᱣᱟ ᱟᱲᱮ ᱫᱚ ᱟᱨᱟᱜ ᱜᱮ ᱧᱮᱞᱚᱜᱼᱟ᱾ ᱱᱚᱜᱼᱚᱭ ᱜᱟᱛᱮ ᱠᱚ ᱛᱤᱱᱟᱹᱜ ᱢᱚᱡᱽ ᱜᱚᱰᱰᱟ ᱨᱮᱜᱮᱧ ᱦᱟᱛᱟᱣ ᱠᱟᱜᱼᱟ᱾ ᱟᱨ ᱱᱚᱣᱟ ᱫᱚ ᱟᱭᱢᱟ ᱫᱤᱱ ᱨᱮ, ᱩᱱ ᱡᱚᱠᱷᱟᱡ ᱨᱮᱭᱟᱲ ᱡᱚᱠᱷᱟᱡ ᱢᱳᱥᱚᱢ ᱛᱚ, ᱫᱩᱯᱟᱴᱟ ᱪᱮᱫ ᱮᱢ ᱞᱟᱫᱮ ᱤᱫᱤᱭᱟ ᱵᱤᱭᱮᱰ ᱡᱚᱠᱷᱟᱡ? ᱟᱫᱚ ᱱᱚᱣᱟ ᱫᱚ ᱰᱨᱮᱥ ᱦᱚᱸ ᱰᱨᱮᱥ ᱛᱟᱦᱮᱸ ᱠᱟᱱ ᱛᱤᱧᱟᱹ, ᱵᱞᱮᱠ ᱪᱮᱛᱟᱱ ᱥᱮᱫ ᱵᱞᱮᱠ ᱞᱟᱛᱟᱨ ᱥᱮᱫ ᱱᱚᱜᱼᱚᱭ ᱱᱚᱝᱠᱟ ᱵᱚᱞᱮ ᱢᱤᱠᱥ ᱛᱮ᱾ ᱟᱫᱚ ᱱᱚᱣᱟ ᱡᱚᱠᱷᱟᱡ ᱤᱧ ᱦᱟᱛᱟᱣ ᱠᱟᱜᱼᱟ᱾ ᱟᱨ ᱪᱮᱫ ᱠᱚ ᱢᱮᱱᱟ, ᱟᱞᱚ ᱵᱮᱴᱟ, ᱟᱞᱚ, ᱟᱞᱚ, ᱟᱞᱚ᱾ ᱟᱹᱰᱤ ᱢᱚᱡᱽ ᱠᱤᱱ ᱜᱟᱛᱮᱜ ᱠᱟᱱᱟ ᱜᱟᱛᱮ ᱠᱚ᱾ ᱟᱹᱰᱤ ᱢᱚᱡᱽ ᱫᱚ ᱪᱮᱫ ᱫᱷᱩᱲᱤ ᱪᱟᱵᱟᱜ ᱠᱟᱱᱟ ᱠᱤᱱ᱾ ᱟᱫᱚ ᱵᱚᱞᱮ ᱱᱤᱛᱚᱜ ᱫᱚ ᱥᱤᱛᱩᱝ ᱱᱚᱰᱮ ᱯᱟᱲᱟᱣ ᱠᱤᱱ ᱠᱟᱱᱟ᱾ ᱥᱮᱛᱟᱜ ᱨᱮᱭᱟᱜ ᱵᱷᱤᱴᱟᱢᱤᱱ ᱰᱤ ᱦᱚᱸ ᱦᱟᱛᱟᱣ ᱟᱹᱰᱤ ᱡᱟᱹᱨᱩᱲ ᱠᱟᱱᱟ᱾ ᱜᱤᱫᱽᱨᱟᱹ, ᱵᱷᱤᱴᱟᱢᱤᱱ ᱰᱤ ᱟᱹᱰᱤ ᱡᱟᱹᱨᱩᱲ ᱠᱟᱱᱟ᱾ ᱟᱨ ᱟᱹᱛᱩ ᱥᱮᱫ ᱢᱟ ᱥᱟᱱᱟᱢ ᱦᱚᱲ ᱵᱷᱤᱴᱟᱢᱤᱱ ᱰᱤ ᱨᱮᱜᱮ ᱵᱚᱱ ᱛᱟᱦᱮᱱᱟ᱾ ᱟᱨ ᱱᱚᱜᱼᱚᱭ ᱱᱚᱝᱠᱟ ᱟᱞᱮ ᱫᱚ ᱱᱚᱰᱮ ᱢᱮᱱᱟᱜ ᱞᱮᱛᱮ ᱫᱚ ᱛᱷᱚᱲᱟ ᱛᱤᱱᱟᱹᱜ ᱨᱩᱢ ᱨᱮᱢ ᱛᱟᱦᱮᱱᱟ? ᱟᱞᱮ ᱢᱚᱛᱚ ᱞᱮ ᱛᱟᱦᱮᱱ ᱠᱷᱟᱡ ᱫᱚ ᱵᱟᱹᱧ ᱟᱹᱜᱩ ᱫᱟᱲᱮᱭᱟᱠᱤᱱᱟ ᱛᱚ᱾ ᱟᱫᱚ ᱮᱱᱦᱚᱸ ᱞᱮ ᱟᱞᱮ ᱢᱚᱛᱚ ᱞᱮ ᱛᱟᱦᱮᱱ ᱨᱮᱦᱚᱸ ᱥᱮᱛᱟᱜ ᱨᱮ ᱵᱟᱹᱠᱤᱱ ᱫᱚᱦᱚᱜᱼᱟ ᱛᱚ ᱜᱟᱛᱮ ᱠᱚ᱾ ᱥᱮᱛᱟᱜ ᱨᱮ ᱵᱟᱹᱠᱤᱱ ᱫᱚᱦᱚᱜᱼᱟ ᱛᱚ, ᱟᱞᱮ ᱢᱚᱛᱚ ᱞᱮ ᱛᱟᱦᱮᱱ ᱨᱮᱦᱚᱸ᱾ ᱟᱫᱚ ᱢᱤᱫ ᱜᱷᱟᱹᱲᱤ ᱫᱚ ᱤᱧ ᱫᱚ ᱪᱷᱟᱹᱛ ᱜᱤᱧ ᱟᱹᱜᱩ ᱠᱤᱱᱟ ᱚᱠᱟ ᱫᱚ᱾ ᱟᱫᱚ ᱛᱮᱦᱮᱧ ᱫᱚ ᱪᱚᱞᱚ, ᱮᱱᱠᱷᱟᱱ ᱪᱚᱞᱚ ᱵᱷᱤᱰᱤᱭᱳᱧ ᱥᱩᱴ ᱠᱟᱜ, ᱵᱮᱱᱟᱣ ᱠᱟᱜ ᱞᱮᱜᱤᱧ ᱵᱚᱞᱮ᱾ ᱟᱫᱚ ᱚᱱᱟᱛᱮᱧ ᱤᱭᱟᱹᱭᱮᱫᱟ᱾ ᱟᱨ ᱱᱤᱛᱚᱜ ᱵᱟᱹᱭ ᱵᱟᱹᱭ ᱛᱮ, ᱵᱟᱹᱭ ᱵᱟᱹᱭ ᱛᱮ ᱥᱤᱛᱩᱝ ᱫᱟ, ᱟᱫᱚ ᱟᱹᱰᱤ ᱢᱚᱡᱽ ᱟᱹᱭᱠᱟᱹᱜ ᱠᱟᱱᱟ ᱜᱟᱛᱮ ᱠᱚ, ᱯᱩᱨᱟᱹ ᱢᱚᱡᱽ ᱟᱹᱭᱠᱟᱹᱜ ᱠᱟᱱᱟ, ᱟᱹᱰᱤ ᱢᱚᱡᱽ ᱟᱹᱭᱠᱟᱹᱜ ᱠᱟᱱᱟ᱾ ᱟᱨ ᱟᱞᱟ ᱵᱮᱴᱟ,